ᱵᱚᱱᱫᱚᱭ ᱵᱤᱱ, ᱪᱟᱞᱟᱜ ᱵᱤᱱ᱾ ᱦᱟᱯᱮ, ᱯᱟᱨᱢᱤᱥᱚᱱ ᱦᱟᱛᱟᱣ ᱠᱟᱛᱮ ᱞᱤᱧ ᱠᱚᱨᱟᱣ ᱠᱟᱫᱟ᱾ ᱯᱟᱨᱢᱤᱥᱚᱱ ᱦᱟᱛᱟᱣ ᱠᱟᱛᱮ ᱞᱤᱧ ᱠᱚᱨᱟᱣ ᱠᱟᱫᱟ᱾ ᱜᱚᱝᱠᱮ, ᱡᱚᱦᱟᱨ ᱜᱮ᱾ ᱡᱚᱦᱟᱨ ᱜᱮ᱾ ᱦᱮᱸ, ᱟᱹᱵᱤᱱᱟᱜ ᱩᱯᱨᱩᱢ ᱞᱟᱹᱭ ᱵᱤᱱ, ᱧᱩᱛᱩᱢ ᱛᱟᱵᱤᱱ ᱞᱟᱹᱭ ᱵᱤᱱ᱾ ᱦᱳᱭ, ᱟᱹᱞᱤᱧ ᱫᱚ ᱱᱚᱣᱟ ᱫᱚ ᱠᱩᱲᱤᱭᱟᱥᱳᱞ ᱜᱚᱨᱟᱢ ᱠᱟᱱᱟ᱾ ᱠᱩᱲᱤᱭᱟᱥᱳᱞ ᱜᱚᱨᱟᱢ᱾ ᱦᱳᱭ᱾ ᱟᱫᱚ ᱛᱮᱦᱮᱧ ᱪᱮᱫ ᱞᱮᱠᱟ ᱵᱟᱦᱟ ᱯᱮ ᱵᱚᱸᱜᱟᱜ ᱠᱟᱱᱟ? ᱦᱳᱭ, ᱛᱮᱦᱮᱧ ᱫᱚ ᱵᱟᱦᱟ ᱞᱮ ᱵᱚᱸᱜᱟᱜ ᱠᱟᱱᱟ᱾ ᱛᱚ, ᱟᱹᱰᱤ ᱠᱩᱥᱤ ᱟᱨ ᱨᱟᱹᱥᱠᱟᱹ ᱨᱮᱱᱟᱜ ᱫᱤᱱ ᱠᱟᱱᱟ ᱛᱮᱦᱮᱧ ᱢᱟ᱾ ᱛᱚ, ᱟᱹᱵᱤᱱ ᱱᱟᱭᱠᱮ ᱠᱟᱱᱟ ᱵᱤᱱ ᱥᱮ ᱢᱟᱹᱡᱷᱤ? ᱟᱹᱞᱤᱧ ᱫᱚ ᱱᱟᱭᱠᱮ᱾ ᱱᱟᱭᱠᱮ ᱠᱟᱱᱟ ᱵᱤᱱ᱾ ᱛᱚ, ᱵᱚᱸᱜᱟ ᱵᱩᱨᱩ ᱛᱮᱦᱮᱧ ᱪᱮᱫ ᱞᱮᱠᱟ? ᱟᱹᱰᱤ ᱠᱩᱥᱤ ᱨᱟᱹᱥᱠᱟᱹ ᱥᱟᱞᱟᱜ ᱜᱮ ᱥᱟᱹᱛ ᱮᱱᱟ? ᱟᱹᱰᱤ ᱠᱩᱥᱤ ᱨᱟᱹᱥᱠᱟᱹ ᱛᱮᱜᱮ ᱠᱚ ᱦᱤᱡᱩᱜ ᱠᱟᱱ ᱛᱟᱞᱮᱭᱟ ᱟᱞᱮ ᱨᱮᱱ ᱵᱚᱸᱜᱟ ᱵᱩᱨᱩ ᱢᱟ᱾ ᱟᱪᱪᱷᱟ, ᱵᱚᱸᱜᱟ ᱵᱩᱨᱩ ᱠᱚᱦᱚᱸ ᱞᱤᱧ ᱧᱮᱞᱮᱫ ᱠᱚᱣᱟ, ᱟᱹᱰᱤ ᱠᱩᱥᱤ ᱨᱟᱹᱥᱠᱟᱹ ᱥᱟᱞᱟᱜ ᱠᱚ ᱦᱤᱡᱩᱜ ᱠᱟᱱᱟ᱾ ᱟᱨ ᱯᱮᱲᱟ ᱯᱟᱹᱦᱲᱟᱹ ᱠᱚᱦᱚᱸ ᱯᱟᱪᱮ ᱟᱹᱰᱤ ᱡᱳᱨᱥᱳᱨ ᱜᱮᱯᱮ ᱱᱮᱣᱛᱟ ᱟᱠᱟᱫ ᱠᱚᱣᱟ? ᱦᱚᱸ, ᱱᱚᱣᱟ ᱨᱮᱫᱚ ᱱᱮᱣᱛᱟ ᱵᱮᱯᱟᱨ ᱠᱟᱱ ᱜᱮᱭᱟ ᱥᱮ᱾ ᱟᱪᱪᱷᱟ᱾ ᱵᱟᱦᱟ ᱠᱷᱟᱱ ᱢᱟᱱᱮ ᱵᱚᱱ ᱱᱮᱣᱛᱟ ᱫᱚ ᱦᱩᱭᱩᱜ ᱠᱟᱱ ᱜᱮᱭᱟ᱾ ᱟᱪᱪᱷᱟ᱾ ᱛᱚ ᱟᱵᱚᱨᱮᱱ ᱜᱟᱹᱠᱷᱩᱲᱤᱭᱟᱹ ᱠᱚ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱠᱚ ᱢᱮᱱ ᱦᱚᱪᱚᱭᱟ ᱡᱮ ᱵᱟᱦᱟ ᱵᱚᱸᱜᱟ ᱫᱚ ᱢᱩᱞᱩᱜ 5 ᱢᱟᱦᱟ ᱨᱮᱵᱚᱱ ᱵᱚᱸᱜᱟ ᱞᱮᱱᱠᱷᱟᱱ ᱟᱹᱰᱤ ᱱᱟᱯᱟᱭᱚᱜᱼᱟ᱾ ᱦᱳᱭ᱾ ᱛᱚ ᱟᱯᱮ ᱪᱮᱫᱟᱜ ᱛᱮᱦᱮᱧ ᱫᱤᱱ ᱨᱮᱯᱮ ᱵᱚᱸᱜᱟ ᱯᱤᱴᱷᱟᱹ ᱠᱚᱣᱟ? ᱟᱫᱚ ᱜᱚᱢᱠᱮ, ᱪᱮᱫ ᱵᱤᱱ ᱞᱟᱹᱭᱟ, ᱚᱱᱠᱟ ᱢᱟ ᱛᱟᱭᱱᱚᱢ ᱫᱟᱨᱟᱢ ᱢᱮᱱᱟᱜ ᱟᱠᱟᱫ ᱜᱮᱭᱟ᱾ ᱡᱮᱢᱚᱱ ᱫᱷᱚᱨᱚ ᱟᱵᱚ ᱢᱟᱦᱟ ᱵᱚᱱ ᱵᱚᱸᱜᱟ ᱵᱩᱨᱩ ᱢᱟ ᱢᱟᱱᱮ ᱢᱩᱞᱩᱜ 5 ᱫᱤᱱ ᱨᱮᱵᱚᱱ ᱵᱚᱸᱜᱟᱭᱟ ᱛᱚ᱾ ᱟᱫᱚ ᱦᱚᱭᱛᱳ ᱚᱸᱰᱮ ᱮᱴᱠᱮᱴᱚᱬᱮ ᱛᱟᱦᱮᱱᱟ, ᱫᱷᱚᱨᱚ ᱵᱚᱱ ᱨᱩᱣᱟᱹᱭᱮᱱᱟ, ᱫᱷᱚᱨᱚ ᱤᱭᱟᱹ ᱵᱟᱭ ᱦᱮᱡ ᱟᱫ ᱵᱚᱱᱟ᱾ ᱟᱫᱚ ᱚᱸᱰᱮ ᱫᱚ ᱪᱮᱫ ᱞᱮᱠᱟ ᱨᱮᱵᱚᱱ ᱵᱚᱸᱜᱟᱭᱟ ᱜᱚᱢᱠᱮ, ᱟᱹᱵᱤᱱ ᱠᱟᱹᱡ ᱞᱟᱹᱭ ᱵᱩᱡᱷᱟᱹᱣ ᱟᱹᱞᱤᱧ ᱵᱤᱱ᱾ ᱟᱪᱪᱷᱟ, ᱛᱚᱵᱮ ᱟᱵᱚᱱ ᱦᱟᱯᱮᱱ ᱫᱤᱱ ᱨᱮ ᱥᱚᱨᱠᱟᱨ ᱴᱷᱮᱱ ᱠᱷᱚᱱ ᱡᱩᱫᱤ ᱡᱟᱦᱟᱱᱟᱜ ᱵᱚᱱ ᱚᱱᱠᱟ ᱵᱚᱱ ᱠᱷᱚᱡᱚᱜ ᱠᱟᱱᱟ, ᱪᱷᱩᱴᱤ ᱪᱷᱟᱴᱟ ᱠᱚ ᱡᱟᱦᱟᱸ ᱵᱚᱱ ᱟᱱᱫᱳᱞᱚᱱᱮᱫᱼᱟ ᱠᱤ ᱡᱟᱦᱟᱱᱟᱜ ᱜᱮ, ᱛᱚ ᱟᱵᱚ ᱢᱤᱫ ᱫᱤᱱ ᱨᱮ ᱵᱟᱵᱚᱱ ᱵᱚᱸᱜᱟ ᱞᱮᱱᱠᱷᱟᱱ ᱪᱤᱠᱟᱹᱛᱮ ᱟᱵᱚᱱ ᱫᱟᱹᱵᱤ ᱫᱟᱣᱟ ᱢᱤᱫᱴᱮᱱ ᱵᱚᱱ ᱫᱚᱦᱚᱭᱟ? ᱚᱱᱟ ᱢᱟ ᱦᱳᱭ, ᱟᱹᱵᱤᱱ ᱚᱠᱟ ᱵᱤᱱ ᱞᱟᱹᱭᱮᱜᱼᱟ, ᱟᱹᱞᱤᱧ ᱦᱚᱸᱛᱚ ᱞᱤᱧ ᱵᱩᱡᱷᱟᱹᱣᱮᱫ ᱜᱮᱭᱟ᱾ ᱟᱫᱚ ᱚᱱᱮ ᱚᱱᱠᱟ ᱮᱴᱠᱮᱴᱚᱬᱮ ᱛᱟᱦᱮᱸ ᱞᱮᱱᱠᱷᱟᱱ ᱫᱚ ᱟᱫᱚ ᱚᱱᱠᱟ ᱨᱮᱵᱚᱱ ᱟᱵᱚ ᱵᱚᱱ ᱵᱚᱸᱜᱟ ᱵᱩᱨᱩ ᱫᱟᱲᱮᱭᱟᱜᱼᱟ ᱠᱤ? ᱢᱟᱥᱮ ᱞᱟᱹᱭ ᱵᱤᱱ᱾ ᱟᱪᱪᱷᱟ, ᱢᱟᱱᱮ ᱥᱚᱢᱚᱥᱥᱟ ᱛᱟᱦᱮᱱ ᱠᱟᱱ ᱜᱮ ᱛᱟᱵᱚᱱᱟ᱾ ᱦᱳᱭ, ᱦᱳᱭ᱾ ᱢᱚᱱᱮ ᱠᱚᱨᱚ ᱟᱹᱰᱤ ᱜᱚᱴᱟᱝ ᱴᱚᱞᱟ ᱨᱮ ᱢᱟᱨᱟᱝ ᱟᱡᱟᱨ, ᱟᱭᱳ ᱨᱩᱣᱟᱹ ᱠᱚ ᱮᱢᱟᱱ ᱠᱚ ᱥᱮᱴᱮᱨᱚᱜ ᱜᱮᱭᱟ, ᱡᱟᱨ ᱯᱷᱚᱞᱮ ᱟᱵᱚ ᱢᱤᱫ ᱛᱮ ᱵᱟᱵᱚᱱ ᱵᱚᱸᱜᱟ ᱫᱟᱲᱮᱭᱟᱜᱼᱟ᱾ ᱦᱳᱭ, ᱦᱳᱭ᱾ ᱚᱥᱩᱵᱤᱫᱷᱟ ᱛᱟᱦᱮᱸ ᱞᱮᱱᱠᱷᱟᱱ ᱚᱱᱟ ᱢᱟ ᱦᱩᱭᱩᱜ ᱜᱮᱭᱟ, ᱠᱤᱱᱛᱩ ᱡᱩᱫᱤ ᱱᱟᱭᱛᱮ ᱱᱟᱯᱟᱭ ᱛᱮᱵᱚᱱ ᱛᱟᱦᱮᱱᱟ, ᱮᱱᱠᱷᱟᱱ ᱢᱩᱞᱩᱜ ᱢᱚᱬᱮ ᱢᱟᱦᱟ ᱨᱮᱜᱮ ᱵᱚᱸᱜᱟ ᱫᱚᱵᱚᱱ ᱪᱮᱥᱴᱟᱭᱟ᱾ ᱦᱳᱭ᱾ ᱮᱸᱰᱮᱠᱷᱟᱱ ᱪᱤᱠᱟᱹᱜᱼᱟ, ᱟᱵᱚᱱᱟᱜ ᱢᱤᱫᱴᱟᱝ ᱥᱚᱝᱜᱚᱴᱷᱚᱱ ᱡᱩᱫᱤ ᱥᱚᱨᱠᱟᱨ ᱴᱷᱮᱱ ᱠᱷᱚᱱ ᱵᱚᱱ ᱦᱮᱸ, ᱦᱮᱸ, ᱦᱮᱸ᱾ ᱟᱪᱪᱷᱟ, ᱜᱟᱯᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱚᱱᱫᱷ ᱠᱚ ᱦᱚᱦᱚ ᱟᱠᱟᱫᱼᱟ᱾ ᱟᱪᱪᱷᱟ, ᱟᱯᱮ ᱱᱚᱣᱟ ᱴᱚᱞᱟ ᱠᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱞᱟᱜ ᱡᱚᱯᱲᱟᱣ ᱢᱮᱱᱟᱜ ᱯᱮᱭᱟ ᱥᱮ ᱵᱟᱝᱟ? ᱦᱚᱸ, ᱢᱮᱱᱟᱜ ᱟᱠᱟᱫ ᱞᱮᱭᱟ᱾ ᱢᱮᱱᱟᱜ ᱯᱮᱭᱟ᱾ ᱛᱚ ᱜᱟᱯᱟ ᱪᱮᱫ ᱞᱮᱠᱟ ᱵᱚᱱᱫᱷ ᱨᱮ ᱱᱟᱦᱟᱜ ᱯᱮ ᱥᱟᱢᱤᱞᱚᱜ ᱠᱟᱱᱟ ᱥᱮ ᱵᱟᱝᱟ? ᱦᱚᱸ, ᱵᱚᱱᱫᱷ ᱨᱮᱱᱟᱜ ᱫᱚ ᱟᱞᱮ ᱫᱚ ᱦᱟᱸᱜ ᱞᱮ ᱥᱟᱢᱤᱞ ᱜᱮᱭᱟ᱾ ᱟᱪᱪᱷᱟ, ᱛᱚ ᱱᱤᱭᱟᱹ ᱥᱩᱨ ᱨᱮ ᱱᱟᱦᱟᱜ ᱚᱠᱟ ᱨᱮᱯᱮ ᱵᱚᱱᱫᱷ ᱯᱮ ᱫᱚᱦᱚᱭᱮᱫᱼᱟ? ᱟᱞᱮ ᱫᱚ ᱜᱚᱯᱤ, ᱜᱚᱯᱤ᱾ ᱜᱚᱯᱤ ᱨᱮ? ᱜᱚᱯᱤ ᱵᱟᱡᱟᱨ ᱨᱮ ᱛᱟᱦᱚᱞᱮ ᱜᱟᱯᱟ ᱱᱟᱦᱟᱜ ᱥᱮᱴᱮᱨ ᱵᱤᱱ ᱛᱟᱦᱮᱱ ᱠᱟᱱᱟ᱾ ᱦᱳᱭ, ᱦᱳᱭ᱾ ᱴᱷᱤᱠ ᱜᱮᱭᱟ, ᱪᱮᱥᱴᱟ ᱦᱩᱭᱩᱜᱼᱟ ᱜᱟᱯᱟ ᱟᱨᱦᱚᱸ ᱧᱟᱯᱟᱢ ᱨᱮᱱᱟᱜ᱾ ᱛᱚ ᱦᱮᱸ, ᱟᱹᱵᱤᱱᱟᱜ ᱯᱚᱨᱤᱪᱚᱭ ᱞᱟᱹᱭ ᱵᱤᱱ᱾ ᱟᱞᱮᱭᱟᱜ ᱯᱚᱨᱤᱪᱚᱭ ᱞᱟᱹᱭ ᱵᱤᱱ᱾ ᱱᱤᱛᱟᱹᱭ, ᱱᱤᱛᱟᱹᱭ᱾ ᱦᱮᱸ? ᱱᱤᱛᱟᱹᱭ᱾ ᱟᱪᱪᱷᱟ, ᱦᱮᱸ, ᱟᱹᱵᱤᱱ ᱛᱚ, ᱦᱮᱸ, ᱞᱟᱹᱭ ᱵᱤᱱ, ᱟᱹᱵᱤᱱᱟᱜ ᱵᱚᱠᱛᱚᱵᱵᱚ ᱞᱟᱹᱭ ᱵᱤᱱ, ᱡᱟᱦᱟᱱᱟᱜ ᱵᱤᱱ ᱞᱟᱹᱭ ᱠᱷᱟᱱ᱾ ᱵᱚᱸᱜᱟ ᱵᱩᱨᱩ ᱵᱟᱝ ᱠᱟᱱᱟᱞᱮ᱾ ᱟᱞᱮ ᱠᱤ ᱵᱚᱸᱜᱟ ᱵᱩᱨᱩ ᱵᱟᱝ ᱠᱟᱱᱟᱞᱮ? ᱪᱮᱫᱟᱜ ᱵᱟᱝᱟ? ᱟᱞᱮ ᱵᱟᱠᱚ ᱵᱤᱥᱥᱟᱥ ᱟᱞᱮ ᱠᱟᱱᱟ᱾ ᱚᱠᱚᱭ ᱵᱟᱭ ᱵᱤᱥᱥᱟᱥ ᱮᱫ? ᱚᱯᱚᱢᱟᱱ ᱟᱠᱟᱫ ᱞᱮᱭᱟ, ᱛᱮᱦᱮᱧ ᱦᱚᱸᱠᱚ ᱚᱯᱚᱢᱟᱱ ᱟᱠᱟᱫ ᱞᱮᱭᱟ᱾ ᱚᱠᱚᱭ ᱚᱯᱚᱢᱟᱱᱮᱫ ᱯᱮᱭᱟᱭ? ᱱᱚᱰᱮ ᱦᱮᱱᱟᱜ ᱠᱚᱣᱟ, ᱟᱨ ᱢᱤᱫ ᱦᱚᱲ ᱫᱚ ᱵᱟᱭ ᱥᱮᱴᱮᱨ ᱟᱠᱟᱱᱟ᱾ ᱚᱠᱚᱭ? ᱚᱠᱚᱭ ᱚᱯᱚᱢᱟᱱᱮᱫ ᱯᱮᱭᱟ? ᱚᱠᱚᱭ ᱚᱯᱚᱢᱟᱱᱮᱫ ᱯᱮᱭᱟ? ᱟᱹᱵᱤᱱ ᱫᱚ ᱵᱟᱝ, ᱵᱷᱤᱰᱤᱭᱳ ᱵᱟᱝ ᱛᱮᱭᱟᱨ ᱦᱩᱭᱩᱜ ᱛᱟᱵᱤᱱᱟ᱾ ᱚᱠᱚᱭ ᱚᱯᱚᱢᱟᱱᱮᱫ ᱯᱮᱭᱟ? ᱞᱟᱹᱭ ᱵᱤᱱ᱾ ᱥᱚᱦᱚᱨ ᱵᱟᱡᱟᱨ ᱵᱷᱤᱰᱤᱭᱳ ᱛᱮᱭᱟᱨ ᱵᱤᱱ, ᱱᱚᱰᱮ ᱫᱚ ᱵᱟᱝ, ᱟᱞᱮᱭᱟᱜ ᱫᱚ ᱵᱟᱝ, ᱵᱟᱝ ᱞᱟᱜᱟᱜᱼᱟ᱾ ᱚᱠᱚᱭ ᱚᱯᱚᱢᱟᱱᱮᱫ ᱯᱮᱭᱟ? ᱚᱠᱚᱭ ᱚᱯᱚᱢᱟᱱᱮᱫ ᱯᱮᱭᱟ? ᱟᱪᱪᱷᱟ, ᱛᱚ ᱦᱟᱯᱮ, ᱯᱟᱨᱢᱤᱥᱚᱱ ᱦᱟᱛᱟᱣ ᱠᱟᱛᱮ ᱜᱮ ᱠᱚᱨᱟᱣ ᱦᱩᱭᱩᱜᱼᱟ᱾ ᱯᱟᱨᱢᱤᱥᱚᱱ ᱦᱟᱛᱟᱣ ᱠᱟᱛᱮ ᱞᱤᱧ ᱠᱚᱨᱟᱣ ᱠᱟᱫᱟ᱾ ᱯᱟᱨᱢᱤᱥᱚᱱ, ᱯᱟᱨᱢᱤᱥᱚᱱ᱾ ᱟᱪᱪᱷᱟ, ᱠᱩᱞᱤ ᱵᱤᱱ, ᱵᱤᱱᱟᱹ ᱯᱟᱨᱢᱤᱥᱚᱱ ᱛᱮ ᱵᱟᱹᱞᱤᱧ ᱵᱚᱞᱚ ᱟᱠᱟᱱᱟ᱾ ᱵᱤᱱᱟᱹ ᱯᱟᱨᱢᱤᱥᱚᱱ ᱛᱮ ᱵᱟᱹᱞᱤᱧ ᱵᱚᱞᱚ ᱟᱠᱟᱱᱟ᱾ ᱵᱤᱱᱟᱹ ᱯᱟᱨᱢᱤᱥᱚᱱ ᱛᱮ ᱵᱟᱹᱞᱤᱧ ᱵᱚᱞᱚ ᱟᱠᱟᱱᱟ᱾ ᱜᱚᱝᱠᱮ, ᱵᱤᱱᱟᱹ ᱯᱟᱨᱢᱤᱥᱚᱱ ᱛᱮ ᱵᱟᱹᱞᱤᱧ ᱵᱚᱞᱚ ᱟᱠᱟᱱᱟ᱾ ᱪᱮᱫ ᱞᱮᱠᱟ? ᱦᱮᱸ, ᱜᱚᱝᱠᱮ, ᱯᱚᱨᱤᱪᱚᱭ ᱮᱢ ᱵᱤᱱ, ᱯᱚᱨᱤᱪᱚᱭ ᱮᱢ ᱵᱤᱱ᱾ ᱯᱚᱨᱤᱪᱚᱭ ᱮᱢ ᱵᱤᱱ᱾ ᱦᱮᱸ᱾ ᱪᱟᱞᱟᱜ ᱟᱹᱠᱤᱱ, ᱪᱟᱞᱟᱜ ᱟᱹᱠᱤᱱ᱾ ᱠᱷᱟᱹᱞᱤ ᱵᱟᱨ ᱠᱟᱛᱷᱟ ᱨᱚᱯᱚᱲ, ᱵᱟᱵᱚᱱ ᱨᱚᱯᱚᱲᱟ ᱠᱤ? ᱦᱮᱸ, ᱴᱷᱤᱠ ᱜᱮᱭᱟ, ᱚᱱᱟ ᱫᱚ ᱴᱷᱤᱠ ᱜᱮᱭᱟ, ᱠᱤᱱᱛᱩ ᱟᱹᱞᱤᱧ ᱫᱚ ᱯᱟᱨᱢᱤᱥᱚᱱ ᱦᱟᱛᱟᱣ ᱠᱟᱛᱮ ᱜᱮᱞᱤᱧ ᱵᱚᱞᱚ ᱟᱠᱟᱱᱟ, ᱵᱤᱱᱟᱹ ᱯᱟᱨᱢᱤᱥᱚᱱ᱾ ᱴᱷᱤᱠ, ᱴᱷᱤᱠ, ᱳᱠᱮ, ᱳᱠᱮ, ᱴᱷᱤᱠ ᱜᱮᱭᱟ᱾ ᱴᱷᱤᱠ, ᱴᱷᱤᱠ᱾ ᱴᱷᱤᱠ, ᱴᱷᱤᱠ᱾ ᱟᱪᱪᱷᱟ᱾ ᱴᱷᱤᱠ, ᱴᱷᱤᱠ᱾ ᱦᱮᱸ, ᱟᱹᱞᱤᱧ ᱢᱟ ᱯᱟᱨᱢᱤᱥᱚᱱ ᱤᱫᱤ ᱠᱟᱛᱮ ᱜᱮᱞᱤᱧ ᱵᱚᱞᱚ ᱟᱠᱟᱱᱟ ᱥᱮ, ᱵᱤᱱᱟᱹ ᱯᱟᱨᱢᱤᱥᱚᱱ ᱫᱚ ᱵᱟᱝ᱾ ᱵᱟᱝᱟ, ᱟᱹᱲᱤᱥ ᱨᱮᱱᱟᱜ ᱫᱚ ᱪᱮᱫ ᱦᱚᱸ ᱵᱟᱝᱟ᱾ ᱟᱫᱚ ᱡᱮᱦᱮᱛᱩ ᱟᱹᱞᱤᱧ ᱯᱟᱨᱢᱤᱥᱚᱱ ᱟᱹᱵᱤᱱ ᱴᱷᱮᱱ ᱠᱷᱚᱱ ᱦᱟᱛᱟᱣ ᱠᱟᱛᱮ ᱞᱤᱧ ᱵᱚᱞᱚ ᱟᱠᱟᱱᱟ ᱥᱮ, ᱛᱚ ᱟᱹᱵᱤᱱ ᱨᱮᱱ ᱦᱚᱯᱚᱱ ᱟᱹᱞᱤᱧ ᱠᱚ ᱚᱯᱚᱢᱟᱱᱮᱫ ᱞᱤᱧᱟ, ᱟᱹᱵᱤᱱ ᱚᱸᱰᱮ ᱪᱮᱫ ᱦᱚᱸ ᱵᱟᱹᱵᱤᱱ ᱢᱮᱱ ᱞᱮᱜᱼᱟ᱾ ᱟᱹᱞᱤᱧ ᱢᱟᱞᱤᱧ ᱵᱟᱨᱚᱱᱮᱫ ᱠᱚᱣᱟ ᱛᱚ᱾ ᱵᱟᱨᱚᱱᱮᱫ ᱠᱚᱣᱟ ᱛᱚᱞᱤᱧ᱾ ᱵᱟᱹᱞᱤᱧ ᱵᱟᱨᱚᱱ ᱞᱮᱠᱚ ᱠᱷᱟᱱ ᱫᱚ ᱦᱩᱱᱟᱹᱝ ᱚᱱᱟ ᱫᱚ ᱟᱹᱵᱤᱱ ᱫᱚ ᱥᱮ ᱟᱯᱮ ᱥᱟᱞᱟᱜ ᱡᱟᱦᱟᱱᱟᱜ ᱵᱮᱵᱟᱹᱲᱤᱡ ᱟᱹᱞᱤᱧ ᱞᱤᱧ ᱵᱮᱵᱚᱦᱟᱨ ᱟᱹᱵᱤᱱ ᱫᱚ ᱵᱮᱵᱟᱹᱲᱤᱡ ᱫᱚ ᱵᱟᱹᱵᱤᱱ ᱵᱮᱵᱚᱦᱟᱨᱟ᱾ ᱦᱮᱸ, ᱴᱷᱤᱠ᱾ ᱪᱚᱞᱚ᱾ ᱴᱷᱤᱠ ᱜᱮᱭᱟ ᱛᱟᱦᱚᱞᱮ ᱜᱚᱝᱠᱮ, ᱟᱫᱚ ᱟᱨ ᱟᱵᱚ ᱥᱟᱱᱛᱟᱲ ᱵᱚᱭᱦᱟ ᱵᱷᱤᱛᱨᱤ ᱨᱮ ᱡᱩᱫᱤ ᱱᱚᱝᱠᱟ ᱟᱵᱚ ᱱᱤᱡᱮ ᱜᱮᱵᱚᱱ ᱡᱩᱫᱤ ᱵᱚᱱ ᱮᱯᱮᱨᱦᱮᱸᱰᱮ ᱵᱚᱱ ᱤᱭᱟᱹᱭᱟ, ᱛᱟᱦᱚᱞᱮ ᱪᱮᱫ ᱞᱮᱠᱟ ᱨᱮᱵᱚᱱ ᱢᱟᱲᱟᱝᱟ? ᱚᱱᱟ ᱢᱟ ᱠᱟᱛᱷᱟ ᱠᱟᱱ ᱜᱮᱭᱟ᱾ ᱢᱟᱱᱮ ᱟᱹᱵᱤᱱ ᱚᱱᱠᱟ ᱵᱤᱱ ᱞᱟᱹᱭᱮᱜᱼᱟ, ᱟᱹᱞᱤᱧ ᱦᱚᱸᱞᱤᱧ ᱵᱩᱡᱷᱟᱹᱣ ᱠᱟᱫᱟ᱾ ᱟᱪᱪᱷᱟ, ᱱᱚᱣᱟ ᱠᱚ ᱠᱟᱨᱚᱱ ᱨᱮᱱᱟᱜ ᱠᱤ ᱪᱮᱫ ᱯᱟᱹᱨᱣᱟᱹ ᱦᱟᱺᱰᱤ ᱵᱚᱱ ᱧᱩᱭᱮᱫ ᱛᱮ ᱵᱟᱵᱚᱱ ᱵᱩᱡᱷᱟᱹᱣ ᱠᱟᱱᱟ ᱥᱮ ᱪᱮᱫ? ᱪᱮᱫ ᱵᱤᱱ ᱞᱟᱹᱭᱟ? ᱟᱫᱚ ᱱᱚᱣᱟ ᱦᱚᱭᱛᱳ ᱵᱚᱸᱜᱟ ᱵᱩᱨᱩ ᱠᱤᱱᱛᱩ ᱵᱟᱹᱲᱛᱤ ᱦᱚᱭᱛᱳ ᱠᱚ ᱧᱩ ᱦᱚᱸᱠᱚ ᱧᱩ ᱟᱠᱟᱫ ᱜᱮᱭᱟ᱾ ᱟᱪᱪᱷᱟ᱾ ᱟᱫᱚ ᱚᱱᱟ ᱠᱷᱟᱹᱛᱤᱨ ᱵᱚᱸᱜᱟ ᱵᱩᱨᱩ ᱦᱚᱸ ᱟᱹᱞᱤᱧᱟᱜ ᱠᱟᱛᱷᱟ ᱦᱚᱸ ᱵᱟᱠᱚ ᱵᱟᱛᱟᱣᱟ᱾ ᱟᱹᱞᱤᱧ ᱪᱮᱛᱟᱱ ᱨᱮ ᱛᱚ, ᱟᱹᱞᱤᱧ ᱜᱮᱛᱚ ᱟᱥᱚᱞ ᱢᱟ᱾ ᱟᱪᱪᱷᱟ᱾ ᱥᱮ ᱩᱱᱠᱩ ᱵᱚᱸᱜᱟ ᱜᱮᱠᱚ ᱢᱟᱲᱟᱝᱟ᱾ ᱟᱹᱞᱤᱧ ᱵᱟᱹᱞᱤᱧ ᱵᱚᱸᱜᱟ ᱟᱠᱚ ᱠᱷᱟᱱ ᱩᱱᱠᱩ ᱵᱚᱸᱜᱟ ᱫᱚ ᱚᱠᱟ ᱠᱷᱚᱱ ᱠᱚ ᱦᱤᱡᱩᱜᱼᱟ? ᱥᱮ, ᱟᱪᱪᱷᱟ, ᱛᱚᱵᱮ ᱪᱮᱫ ᱟᱹᱵᱤᱱ ᱴᱷᱤᱠ ᱴᱷᱟᱠ ᱥᱤᱠᱷᱱᱟᱹᱛ ᱵᱟᱹᱵᱤᱱ ᱮᱢ ᱫᱟᱲᱮ ᱵᱟᱝ, ᱵᱟᱝ, ᱟᱹᱞᱤᱧ ᱫᱚ ᱴᱷᱤᱠ ᱜᱮᱞᱤᱧ, ᱟᱹᱞᱤᱧᱟᱜ ᱫᱚ ᱠᱳᱱᱳ ᱵᱷᱩᱞ ᱜᱮᱛᱚ ᱵᱟᱠᱚ ᱧᱟᱢᱟ᱾ ᱵᱟᱞᱟ ᱯᱚᱛᱨᱚᱠᱟᱨ ᱫᱚ ᱫᱤᱥᱚᱢ ᱫᱩᱱᱤᱭᱟᱹ ᱨᱮᱱᱟᱜ ᱡᱷᱚᱛᱚ ᱠᱟᱛᱷᱟ ᱠᱚ ᱥᱟᱵ ᱨᱟᱠᱟᱵᱟ, ᱟᱵᱚᱱᱟᱜ ᱵᱩᱜᱤ ᱦᱚᱸ ᱵᱟᱹᱲᱤᱡ ᱦᱚᱸ᱾ ᱜᱟᱯᱟ ᱡᱮᱢᱚᱱ ᱫᱷᱚᱨᱢᱚ ᱜᱷᱚᱴᱚᱱ ᱥᱟᱯᱳᱨᱴᱟ, ᱚᱱᱟ ᱨᱮᱱᱟᱜ ᱵᱷᱤᱰᱤᱭᱳ ᱦᱚᱸ ᱟᱹᱞᱤᱧ ᱞᱤᱧ ᱵᱮᱱᱟᱣ ᱜᱮᱭᱟ, ᱨᱟᱠᱟᱵ ᱜᱮᱭᱟᱞᱤᱧ᱾ ᱟᱵᱚᱱ ᱪᱤᱠᱟᱹᱛᱮ ᱟᱨᱦᱚᱸ ᱵᱚᱱ ᱢᱟᱲᱟᱝᱟ, ᱚᱱᱟ ᱞᱤᱧ ᱪᱮᱥᱴᱟᱭ ᱜᱮᱭᱟᱞᱤᱧ᱾ ᱚᱱᱟ ᱠᱤᱱᱛᱩ ᱱᱚᱣᱟ ᱠᱚ ᱡᱤᱱᱤᱥ ᱡᱩᱫᱤ ᱦᱩᱭᱩᱜᱼᱟ, ᱟᱞᱮᱭᱟᱜ ᱢᱚᱱᱮ ᱵᱷᱤᱛᱨᱤ ᱡᱩᱫᱤ ᱦᱤᱫᱤᱡ ᱦᱩᱭᱩᱜᱼᱟ, ᱮᱱᱠᱷᱟᱱ ᱚᱱᱟ ᱤᱫᱤ ᱠᱟᱛᱮ ᱢᱟᱱᱮ ᱵᱟᱵᱚᱱ ᱞᱟᱦᱟ ᱫᱟᱲᱮᱭᱟᱜᱼᱟ ᱥᱮ? ᱦᱮᱸ᱾ ᱵᱟᱵᱚᱱ ᱞᱟᱦᱟ ᱫᱟᱲᱮᱭᱟᱜᱼᱟ᱾ ᱟᱹᱵᱤᱱ ᱛᱮᱦᱮᱧ ᱧᱮᱞ ᱵᱤᱱ, ᱟᱵᱚᱱ ᱥᱟᱱᱛᱟᱲ ᱥᱚᱢᱟᱡᱽ ᱟᱫᱷᱟᱱ ᱵᱚᱱ ᱥᱟᱹᱨᱤᱜ ᱠᱟᱱᱟ, ᱥᱟᱨᱱᱟᱜ ᱠᱟᱱᱟ ᱵᱚᱱ, ᱠᱷᱮᱨᱣᱟᱞᱚᱜ ᱠᱟᱱᱟ ᱵᱚᱱ, ᱪᱮᱫ ᱠᱷᱟᱹᱛᱤᱨ? ᱱᱚᱣᱟ ᱠᱚ ᱠᱷᱟᱹᱛᱤᱨ᱾ ᱚᱱᱟ ᱟᱹᱵᱤᱱ ᱚᱠᱟ ᱵᱤᱱ ᱞᱟᱹᱭ ᱠᱮᱫ, ᱴᱷᱤᱠ ᱠᱟᱛᱷᱟ ᱵᱤᱱ ᱞᱟᱹᱭ ᱠᱮᱫ᱾ ᱴᱷᱤᱠ ᱥᱮ ᱵᱟᱝᱟ? ᱠᱤᱱᱛᱩ ᱟᱵᱚ ᱫᱚ ᱩᱲᱤᱥᱥᱟ ᱨᱮᱱ, ᱵᱮᱝᱜᱚᱞ ᱨᱮᱱ, ᱡᱷᱚᱛᱚ, ᱦᱮᱸ, ᱡᱷᱚᱛᱚ ᱢᱟᱹᱱᱢᱤ ᱢᱟ ᱵᱟᱵᱚᱱ ᱥᱚᱢᱟᱱᱟ᱾ ᱵᱟᱵᱚᱱ ᱥᱚᱢᱟᱱᱟ᱾ ᱥᱚᱢᱟᱱ ᱞᱮᱱᱠᱷᱟᱱ ᱢᱟᱵᱚᱱ ᱦᱩᱱᱟᱹᱝ, ᱦᱮᱸ, ᱟᱵᱚ ᱱᱩᱱᱟᱹᱜ ᱛᱟᱭᱱᱚᱢ ᱨᱮ ᱵᱟᱵᱚᱱ ᱛᱟᱦᱮᱸ ᱠᱚᱜᱼᱟ᱾ ᱩᱲᱤᱥᱥᱟ ᱵᱚᱞᱚ, ᱵᱮᱝᱜᱚᱞ ᱵᱚᱞᱚ, ᱡᱷᱟᱲᱠᱷᱚᱸᱰ ᱵᱚᱞᱚ, ᱵᱤᱦᱟᱨ ᱵᱚᱞᱚ, ᱜᱚᱴᱟ ᱨᱮᱱ ᱜᱮ ᱟᱵᱚᱱ ᱫᱚ ᱥᱟᱱᱛᱟᱲ ᱜᱮᱵᱚᱱ ᱚᱞᱚᱜᱼᱟ᱾ ᱦᱮᱸ᱾ ᱪᱟᱦᱮ ᱚᱠᱚᱭ ᱥᱟᱹᱨᱤ ᱯᱨᱚᱛᱤ ᱵᱤᱥᱥᱟᱥ ᱦᱩᱭᱮᱱ ᱛᱟᱭ, ᱠᱤ ᱥᱟᱨᱱᱟ ᱯᱨᱚᱛᱤ ᱦᱩᱭᱮᱱ ᱛᱟᱭ, ᱠᱤ ᱠᱷᱮᱨᱣᱟᱞ ᱯᱨᱚᱛᱤ, ᱠᱤ ᱟᱹᱫᱤᱵᱟᱹᱥᱤ, ᱡᱟᱦᱟᱱᱟᱜ ᱯᱨᱚᱛᱤ ᱜᱮ ᱵᱤᱥᱥᱟᱥ ᱦᱩᱭᱮᱱ ᱛᱟᱭ, ᱦᱮᱸ ᱥᱮ ᱵᱟᱝ? ᱛᱚ ᱪᱚᱞᱚ᱾ ᱵᱟᱡᱟᱣ ᱦᱚᱪᱚ ᱠᱮᱫ ᱵᱤᱱᱟ, ᱚᱱᱟ ᱫᱚ ᱵᱟᱝᱟ᱾ ᱛᱟᱯᱚᱨᱮ ᱟᱹᱞᱤᱧ ᱞᱤᱧ ᱧᱮᱞ ᱠᱮᱜᱼᱟ ᱱᱚᱰᱮ ᱥᱩᱴ ᱦᱚᱨᱚᱜ ᱠᱟᱛᱮ ᱦᱚᱸᱠᱚ ᱮᱱᱮᱡ ᱠᱟᱱᱟ, ᱦᱮᱸ ᱥᱮ? ᱢᱤᱫᱴᱟᱝ ᱜᱤᱫᱽᱨᱟᱹ ᱠᱚ ᱥᱟᱵ ᱤᱫᱤ ᱠᱮᱫᱮᱭᱟ, ᱱᱩᱠᱩ ᱟᱵᱚᱨᱮᱱ ᱵᱚᱸᱜᱟ ᱵᱩᱨᱩ ᱜᱮ, ᱟᱯᱮᱨᱮᱱ ᱵᱚᱸᱜᱟ ᱵᱩᱨᱩ ᱜᱮ᱾ ᱛᱚ ᱚᱱᱟ ᱤᱫᱤ ᱠᱟᱛᱮ ᱪᱮᱫ ᱵᱤᱱ ᱢᱮᱱᱟ? ᱟᱹᱞᱤᱧ ᱢᱟ ᱧᱮᱞ ᱵᱤᱱ, ᱟᱹᱞᱤᱧᱟᱜ ᱦᱚᱨᱚᱜ ᱵᱟᱸᱫᱮ ᱧᱮᱞ ᱵᱤᱱ, ᱟᱹᱞᱤᱧ ᱟᱹᱵᱤᱱ ᱫᱚ ᱥᱟᱱᱛᱟᱲ ᱠᱟᱱ ᱜᱮᱭᱟ ᱵᱤᱱ᱾ ᱦᱮᱸ᱾ ᱟᱹᱵᱤᱱᱟᱜ ᱦᱚᱨᱚᱜ ᱵᱟᱸᱫᱮ ᱫᱚ ᱴᱷᱤᱠ ᱠᱟᱱ ᱜᱮᱭᱟ᱾ ᱦᱮᱸ, ᱦᱮᱸ᱾ ᱟᱹᱵᱤᱱ ᱫᱚ ᱚᱱᱟ ᱫᱤᱠᱩ ᱠᱷᱟᱱ ᱫᱚ ᱦᱩᱱᱟᱹᱝ ᱥᱩᱴ ᱵᱩᱴ ᱠᱟᱛᱮ ᱵᱤᱱ ᱦᱮᱡ ᱠᱚᱜᱼᱟ ᱞᱤᱧ᱾ ᱦᱮᱸ ᱵᱟᱝ? ᱟᱨ, ᱟᱪᱪᱷᱟ, ᱢᱟ ᱜᱚᱢᱠᱮ, ᱟᱫᱚ ᱤᱱᱠᱟᱹ ᱜᱮ᱾ ᱦᱮᱸ᱾ ᱪᱮᱫ ᱦᱚᱸ ᱵᱟᱝᱟ, ᱜᱚᱢᱠᱮ ᱥᱟᱞᱟᱜ ᱞᱤᱧ ᱨᱚᱯᱚᱲ ᱠᱟᱱᱟᱞᱤᱧ᱾ ᱦᱮᱸ, ᱟᱨ ᱢᱮᱱ ᱡᱤᱱᱤᱥ ᱦᱩᱭᱩᱜ ᱠᱟᱱᱟ, ᱟᱹᱞᱤᱧ ᱡᱩᱫᱤ ᱜᱟᱹᱞᱛᱤ ᱵᱟᱹᱱᱩᱜ ᱛᱟᱹᱞᱤᱧᱟ, ᱟᱹᱞᱤᱧ ᱡᱩᱫᱤ ᱵᱷᱩᱞ ᱵᱟᱹᱱᱩᱜ ᱛᱟᱹᱞᱤᱧᱟ, ᱡᱟᱦᱟᱸᱭ ᱡᱩᱫᱤ ᱠᱷᱟᱨᱟᱯ ᱵᱮᱵᱚᱦᱟᱨ ᱵᱟᱹᱱᱩᱜ ᱛᱟᱹᱞᱤᱧᱟ, ᱮᱱᱠᱷᱟᱱ ᱫᱚ ᱵᱟᱹᱞᱤᱧ ᱵᱚᱛᱚᱨᱚᱜᱼᱟ᱾ ᱚᱱᱟ ᱢᱟ ᱠᱟᱛᱷᱟ ᱠᱟᱱᱟ᱾ ᱦᱮᱸ ᱥᱮ? ᱡᱤᱱᱤᱥ ᱫᱚ ᱚᱱᱟ ᱜᱮ᱾ ᱴᱷᱤᱠ, ᱴᱷᱤᱠ᱾ ᱟᱪᱪᱷᱟ, ᱢᱟ ᱛᱟᱦᱚᱞᱮ ᱜᱚᱢᱠᱮ, ᱟᱫᱚ ᱤᱱᱟᱹ ᱜᱮ, ᱦᱮᱸ᱾ ᱟᱫᱚ ᱦᱟᱱᱛᱮ ᱵᱚᱸᱜᱟ ᱵᱩᱨᱩ ᱟᱨ ᱴᱷᱤᱠ, ᱴᱷᱤᱠ, ᱴᱷᱤᱠ᱾ ᱢᱟ ᱟᱵᱮᱱ ᱨᱮᱱ, ᱦᱮᱸ, ᱥᱟᱫᱚᱢ ᱠᱚᱦᱚᱸ ᱥᱟᱢᱵᱲᱟᱣ ᱠᱚᱵᱤᱱ᱾ ᱴᱷᱤᱠ, ᱴᱷᱤᱠ᱾